ᱯᱩᱨᱟᱹ ᱞᱮ ᱟᱯᱟᱫ ᱮᱱᱟ᱾ ᱟᱯᱟᱫ ᱠᱟᱛᱮ ᱫᱩᱥᱨᱟᱹ ᱞᱮ ᱧᱟᱯᱟᱢ ᱨᱩᱣᱟᱹᱲ ᱮᱱᱟ᱾ ᱵᱷᱤᱰᱤᱭᱳ, ᱵᱷᱤᱰᱤᱭᱳ, ᱵᱷᱤᱰᱤᱭᱳ᱾ ᱴᱟᱴᱠᱟ ᱜᱮ ᱫᱟᱜ ᱠᱮᱜᱼᱟᱭ ᱥᱮ, ᱮᱱᱠᱷᱟᱱ ᱫᱚ ᱟᱯᱟᱱ ᱟᱹᱯᱤᱱ ᱞᱮ ᱟᱬᱜᱚᱭᱮᱱᱟ᱾ ᱟᱞᱟᱜᱽ ᱟᱞᱟᱜᱽ ᱴᱮᱠᱥᱤ ᱛᱮᱞᱮ ᱦᱮᱡ ᱞᱮᱱ ᱛᱟᱦᱮᱸᱫ, ᱮᱱᱠᱷᱟᱱ ᱟᱨ ᱯᱩᱨᱟᱹ ᱮᱢᱟᱨᱡᱮᱱᱥᱤ ᱵᱮᱲᱟ ᱨᱮ ᱱᱚᱜᱼᱚ ᱱᱚᱝᱠᱟ ᱪᱟᱛᱚᱢ ᱠᱚᱞᱮ ᱦᱟᱛᱟᱣ ᱠᱮᱜᱼᱟ᱾ ᱚᱠᱚᱭ ᱫᱚ 200 ᱴᱟᱠᱟ ᱛᱮ, ᱚᱠᱚᱭ ᱫᱚ 250᱾ ᱯᱩᱨᱟᱹ ᱡᱟᱭ ᱡᱟᱦᱟᱨ ᱡᱟᱦᱟᱸ ᱜᱮ ᱢᱟᱱᱮ, ᱚᱱᱠᱟ ᱧᱮᱞ ᱠᱟᱛᱮ᱾ ᱵᱷᱤᱰᱤᱭᱳ, ᱵᱷᱤᱰᱤᱭᱳ, ᱵᱷᱤᱰᱤᱭᱳ᱾ उधर, उधर देखो। इधर देखो। हेलो बोलो, हेलो। हेलो। ᱦᱳᱭ, ᱦᱟᱱᱛᱮ ᱦᱟᱱᱛᱮ ᱞᱮ ᱪᱟᱞᱟᱜ ᱠᱟᱱᱟ᱾ ᱫᱤᱥᱚᱢ ᱯᱮᱲᱟ ᱦᱚᱲ ᱠᱚ᱾ ᱯᱮᱲᱟ ᱦᱚᱲ ᱠᱚᱞᱮ ᱟᱹᱜᱩ ᱟᱠᱟᱫ ᱠᱚᱣᱟ ᱱᱚᱰᱮ᱾ ᱱᱩᱠᱩ ᱛᱟᱨᱟ᱾ ᱥᱟᱱᱟᱢ ᱜᱟᱛᱮ ᱠᱚ ᱡᱚᱦᱟᱨ ᱜᱮ᱾ ᱛᱮᱦᱮᱧᱟᱜ ᱱᱟᱣᱟ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱥᱟᱭᱟᱹᱧ ᱡᱚᱛᱚ ᱜᱮ ᱱᱟᱯᱟᱭ ᱨᱮᱜᱮ ᱢᱮᱱᱟᱜ ᱯᱮᱭᱟ ᱟᱨ ᱟᱞᱮ ᱦᱚᱸ ᱱᱚᱜᱼᱚ ᱱᱚᱝᱠᱟ ᱱᱟᱯᱟᱭ ᱵᱟᱲᱟ ᱜᱮᱭᱟᱞᱮ᱾ ᱟᱫᱚ ᱛᱮᱦᱮᱧ ᱫᱚ ᱱᱟᱜ ᱱᱚᱜᱼᱚ ᱱᱚᱝᱠᱟ ᱫᱟᱬᱟᱱ ᱞᱮ ᱦᱮᱡ ᱜᱚᱫ ᱟᱠᱟᱱᱟ ᱢᱩᱢᱵᱟᱭ CST ᱟᱨ ᱱᱚᱣᱟ ᱥᱩᱨ ᱨᱮᱜᱮ ᱢᱮᱱᱟᱜ ᱛᱟᱡᱽ ᱦᱳᱴᱮᱞ᱾ ᱟᱨ ᱱᱟᱦᱟᱜ ᱞᱮ ᱪᱟᱞᱟᱜᱼᱟ ᱢᱮᱨᱤᱱ ᱰᱨᱟᱭᱤᱵᱷ, ᱚᱸᱰᱮ ᱠᱷᱚᱱ ᱛᱮ, ᱟᱨ ᱱᱚᱸᱰᱮ ᱫᱚ ᱱᱟᱦᱟᱜ CST station ᱫᱚ ᱱᱟᱦᱟᱜ CST᱾ ᱟᱫᱚ ᱪᱚᱞᱚ, ᱱᱚᱜᱼᱚ ᱱᱚᱝᱠᱟ ᱟᱞᱮ ᱦᱚᱸ ᱥᱮᱴᱮᱨ ᱮᱱᱟᱞᱮ ᱡᱟᱦᱟᱸ ᱞᱮᱠᱟ, ᱱᱚᱸᱰᱮ ᱱᱟᱦᱟᱜ ᱢᱩᱢᱵᱟᱭ ᱜᱮᱴ ᱚᱯᱷ ᱤᱱᱰᱤᱭᱟ᱾ ᱯᱩᱨᱟᱹᱭ ᱫᱟᱜ ᱠᱮᱜᱼᱟ, ᱯᱩᱨᱟᱹ ᱨᱚᱢᱡᱷᱚᱢ, ᱦᱚᱨᱚᱵᱚᱨᱚ, ᱯᱩᱨᱟᱹ ᱦᱟᱸᱰᱮ ᱱᱟᱰᱮ ᱞᱮ ᱫᱟᱹᱲ ᱩᱢᱩᱞ ᱜᱚᱫ ᱮᱱᱟ᱾ ᱟᱫᱚ ᱱᱤᱛᱚᱜ ᱫᱚ ᱱᱟᱦᱟᱜ ᱱᱚᱜᱼᱚᱭ ᱜᱮᱴ ᱞᱮ ᱥᱮᱴᱮᱨ ᱦᱩᱭ ᱠᱮᱜᱼᱟ, ᱜᱮᱴ ᱚᱯᱷ ᱤᱱᱰᱤᱭᱟ ᱨᱮᱭᱟᱜ᱾ ᱟᱨ ᱱᱚᱰᱮ ᱫᱚ ᱮᱱᱴᱨᱤ ᱯᱩᱭᱥᱟᱹ ᱠᱚᱫᱚ ᱪᱮᱫ ᱦᱚᱸ ᱵᱟᱭ ᱞᱟᱜᱟᱜᱼᱟ, ᱱᱚᱝᱠᱟ ᱜᱮ ᱥᱮᱱ ᱯᱟᱨᱚᱢ ᱦᱮᱡ ᱯᱟᱨᱚᱢ ᱜᱮ, ᱯᱷᱨᱤ ᱜᱮᱭᱟ ᱱᱟᱦᱟᱜ ᱱᱚᱰᱮ ᱫᱚ᱾ ᱟᱨ ᱡᱟᱦᱟᱸᱭ ᱜᱮ ᱱᱟᱦᱟᱜ ᱱᱟᱣᱟ ᱜᱟᱛᱮ ᱠᱚᱯᱮ ᱦᱤᱡᱩᱜ ᱠᱷᱟᱱ ᱱᱟᱦᱟᱜ ᱟᱞᱚᱯᱮ ᱵᱚᱛᱚᱨᱚᱜᱼᱟ, ᱯᱩᱭᱥᱟᱹ ᱫᱚ ᱵᱟᱭ ᱞᱟᱜᱟᱜᱼᱟ ᱜᱮᱴ ᱚᱯᱷ ᱤᱱᱰᱤᱭᱟ ᱧᱮᱞ ᱵᱟᱠᱷᱨᱟ ᱫᱚ᱾ ᱠᱷᱟᱹᱞᱤ ᱱᱚᱰᱮ ᱫᱚ ᱱᱚᱝᱠᱟ ᱜᱮᱢ ᱵᱚᱞᱚᱱᱟ, ᱠᱷᱟᱹᱞᱤ ᱱᱟᱦᱟᱜ ᱪᱮᱠ ᱟᱠᱚ, ᱵᱮᱜᱽ ᱠᱚᱠᱚ ᱧᱮᱞ ᱵᱟᱲᱟ ᱧᱚᱜᱟ, ᱤᱱᱟᱹᱜᱮ ᱱᱟᱦᱟᱜ᱾ ᱟᱨ ᱪᱚᱞᱚ, ᱵᱷᱤᱛᱟᱹᱨ ᱵᱚ ᱵᱚᱞᱚ ᱞᱮᱱ ᱜᱮ᱾ ᱟᱫᱚ ᱜᱟᱛᱮ ᱠᱚ, ᱱᱤᱛᱚᱜ ᱫᱚ ᱱᱚᱜᱼᱚᱭ ᱵᱚᱞᱚ ᱦᱩᱭ ᱥᱟᱹᱛ ᱜᱚᱫᱚᱜ ᱠᱟᱱᱟ ᱱᱟᱦᱟᱜ ᱞᱮ, ᱥᱮᱴᱮᱨ ᱩᱛᱟᱹᱨ ᱮᱱᱟᱞᱮ᱾ ᱟᱫᱚ ᱵᱷᱤᱰᱤᱭᱳ ᱫᱚ ᱱᱟᱦᱟᱜ ᱞᱮ ᱚᱯᱷ ᱜᱚᱫᱟ᱾ ᱟᱨ ᱱᱤᱛᱚᱜ ᱫᱚ ᱱᱟᱦᱟᱜ ᱞᱮ ᱵᱚᱞᱚᱭᱮᱱᱟ᱾ ᱱᱚᱜᱼᱚᱭ ᱱᱚᱝᱠᱟ ᱱᱟᱡᱟᱨᱟ ᱧᱮᱞ ᱫᱟᱲᱮᱭᱟᱜ ᱠᱟᱱᱟ ᱵᱚᱱ, ᱛᱤᱱᱟᱹᱜ ᱵᱩᱨᱩᱫ ᱵᱩᱨᱩᱫ ᱦᱚᱲ ᱛᱮᱦᱮᱧ ᱫᱚ ᱱᱟᱦᱟᱜ ᱥᱟᱱᱰᱮ ᱛᱟᱦᱮᱸ ᱠᱟᱱᱟ, ᱮᱱᱠᱷᱟᱱ ᱯᱩᱨᱟᱹ ᱦᱚᱲ ᱯᱩᱨᱟᱹ ᱵᱷᱤᱲ ᱜᱮᱭᱟ᱾ ᱫᱟᱜᱮᱫ ᱨᱮᱦᱚᱸ ᱱᱚᱜᱼᱚ ᱱᱚᱝᱠᱟ ᱯᱩᱨᱟᱹ ᱵᱷᱤᱲ ᱜᱮ ᱦᱚᱲ ᱦᱮᱡ ᱟᱠᱟᱱᱟ ᱠᱚ, ᱧᱮᱞ ᱫᱟᱲᱮᱭᱟᱠᱚ ᱠᱟᱱ ᱜᱮᱭᱟ ᱵᱚ ᱛᱤᱱᱟᱹᱜ ᱵᱩᱨᱩᱫ ᱵᱩᱨᱩᱫ ᱠᱚ ᱦᱮᱡ ᱟᱠᱟᱱᱟ᱾ ᱟᱨ ᱱᱚᱰᱮ ᱫᱚ ᱫᱤᱱ ᱦᱤᱞᱳᱜ ᱜᱮ ᱱᱚᱝᱠᱟ ᱜᱮ ᱵᱷᱤᱲ ᱛᱟᱦᱮᱸ ᱠᱚᱜᱼᱟ, ᱪᱷᱩᱴᱤ ᱦᱤᱞᱳᱜ ᱢᱮᱱᱛᱮ ᱫᱚ ᱵᱟᱝ ᱜᱮ, ᱮᱴᱟᱜ ᱫᱤᱱ ᱦᱚᱸ ᱯᱩᱨᱟᱹ ᱵᱷᱤᱲ ᱜᱮ ᱛᱟᱦᱮᱱᱟ᱾ ᱟᱨ ᱱᱚᱝᱠᱟ ᱜᱮ ᱱᱟᱦᱟᱜ ᱯᱮᱲᱟ ᱯᱩᱨᱵᱷᱩ ᱠᱚ ᱦᱤᱡᱩᱜ ᱟᱠᱚ ᱥᱟᱺᱜᱤᱧ ᱠᱚᱨᱮᱱ, ᱟᱨ ᱫᱟᱬᱟ ᱵᱟᱲᱟ ᱢᱟ ᱱᱤᱭᱟᱹ ᱠᱚᱨᱮ ᱜᱮ ᱧᱮᱧᱮᱞ ᱡᱟᱭᱜᱟ ᱜᱮᱢ ᱟᱹᱜᱩ ᱠᱚᱣᱟ, ᱚᱱᱟ ᱛᱮᱜᱮ ᱟᱫᱚ ᱯᱩᱨᱟᱹ ᱵᱷᱤᱲ ᱜᱮ ᱛᱟᱦᱮᱸ ᱠᱚᱜᱼᱟ᱾ ᱟᱨ ᱱᱤᱛᱚᱜ ᱫᱚ ᱱᱟᱦᱟᱜ ᱫᱟᱜ ᱮ ᱛᱷᱤᱨ ᱵᱟᱲᱟ ᱧᱚᱜ ᱠᱟᱜᱼᱟ, ᱟᱹᱰᱤ ᱡᱳᱨᱮ ᱫᱟᱜ ᱠᱮᱜᱼᱟ, ᱩᱱᱠᱩ ᱪᱟᱛᱚᱢ ᱠᱚ ᱪᱮᱫ ᱞᱮᱠᱟ ᱠᱚ ᱦᱚᱵᱚᱨ ᱟᱠᱟᱫ ᱛᱟᱞᱮᱭᱟ᱾ ᱦᱮᱸ, ᱯᱩᱨᱟᱹ ᱟᱫᱚ ᱪᱚᱞᱚ, ᱱᱤᱛᱚᱜ ᱫᱚ ᱱᱟᱦᱟᱜ ᱜᱚᱴᱟ ᱫᱟᱬᱟ ᱵᱟᱲᱟ ᱦᱩᱭ ᱵᱟᱲᱟ ᱜᱚᱫᱚᱜᱼᱟ, ᱫᱟᱜ ᱮ ᱛᱷᱤᱨ ᱟᱠᱟᱫ ᱛᱮ᱾ ᱟᱨ ᱵᱟᱠᱷᱟᱱ ᱜᱤᱫᱽᱨᱟᱹ ᱢᱮᱥᱟ ᱟᱹᱰᱤ ᱦᱚᱨᱚᱵᱚᱨᱚ, ᱟᱹᱰᱤ ᱢᱩᱥᱠᱤᱞ ᱜᱮ᱾ ᱵᱟᱹᱵᱩ ᱢᱟ ᱢᱟᱲᱟᱝ ᱢᱟᱭ ᱫᱟᱹᱲ ᱵᱟᱲᱟᱭ ᱠᱟᱱ ᱛᱟᱦᱮᱸᱫ, ᱛᱟᱨᱯᱚᱨᱮ ᱫᱟᱜ ᱠᱮᱫ ᱠᱷᱟᱱ ᱢᱟᱭ ᱦᱮᱵᱮᱱ ᱛᱟᱞᱮᱭᱟᱭ, ᱵᱟᱭ ᱟᱬᱜᱚᱱᱟ ᱫᱟᱜ ᱧᱮᱞᱛᱮ᱾ ᱮᱱᱠᱷᱟᱱ ᱟᱫᱚ ᱱᱟᱦᱟᱜ ᱪᱚᱞᱚ, ᱱᱚᱜᱼᱚ ᱱᱚᱣᱟ ᱫᱚ ᱱᱟᱦᱟᱜ ᱛᱟᱡᱽ ᱦᱳᱴᱮᱞ ᱠᱟᱱ ᱛᱟᱵᱚᱱᱟ, ᱧᱮᱞᱮᱫ ᱠᱟᱱᱟ ᱵᱚᱱ, ᱢᱟᱨᱮᱱᱟᱜ ᱫᱚ ᱱᱟᱦᱟᱜ ᱠᱚ ᱨᱟᱹᱯᱩᱫ ᱠᱮᱜᱼᱟ ᱢᱟᱣᱵᱟᱫᱤ ᱠᱚ, ᱟᱨ ᱱᱚᱣᱟ ᱫᱚ ᱱᱟᱣᱟᱱᱟᱜ ᱠᱟᱱᱟ, ᱧᱮᱞ ᱫᱟᱲᱮᱭᱟᱜ ᱠᱟᱱᱟ ᱵᱚᱱ᱾ ᱪᱚᱞᱚ, ᱟᱨᱦᱚᱸ ᱟᱹᱰᱤᱜᱟᱱ ᱧᱮᱧᱮᱞ ᱡᱟᱭᱜᱟ ᱱᱟᱦᱟᱜ ᱢᱮᱱᱟᱜᱼᱟ, ᱱᱚᱝᱠᱟ ᱜᱮᱴ ᱚᱯᱷ ᱤᱱᱰᱤᱭᱟ ᱛᱮ ᱱᱟᱦᱟᱜ ᱯᱩᱨᱟᱹ ᱞᱮ ᱟᱹᱪᱩᱨᱚᱜᱼᱟ ᱱᱟᱦᱟᱜ᱾ ᱟᱨ ᱦᱟᱱᱟ ᱥᱟᱭᱤᱰ ᱫᱚ ᱱᱟᱦᱟᱜ ᱢᱮᱱᱟᱜᱼᱟ ᱫᱚᱨᱭᱟ, ᱟᱨ ᱫᱚᱨᱭᱟ ᱨᱮ ᱱᱟᱦᱟᱜ ᱵᱚᱱ ᱧᱮᱞᱟ ᱯᱩᱨᱟᱹ ᱟᱹᱰᱤ ᱵᱷᱮᱜᱟᱨ ᱵᱷᱮᱜᱟᱨ ᱪᱮᱫ ᱞᱮᱠᱟᱱ ᱡᱟᱦᱟᱡᱽ ᱮᱢ ᱧᱮᱞᱟ, ᱦᱩᱰᱤᱧᱟᱜ ᱥᱮ ᱢᱟᱨᱟᱝᱟᱜ, ᱟᱹᱰᱤ ᱵᱷᱮᱨᱟᱭᱴᱤ ᱵᱷᱮᱨᱟᱭᱴᱤ ᱡᱟᱦᱟᱡᱽ ᱠᱚ ᱢᱮᱱᱟᱜᱼᱟ᱾ ᱟᱫᱚ ᱪᱚᱞᱚ ᱚᱱᱟ ᱥᱟᱭᱤᱰ ᱜᱮᱵᱚᱱ ᱪᱟᱞᱟᱣ ᱦᱮᱡ ᱞᱮᱱ ᱜᱮ ᱟᱨ ᱧᱮᱞ ᱟᱵᱚ᱾ ᱚᱱᱛᱮ ᱦᱚᱸ ᱯᱩᱨᱟᱹ ᱵᱩᱨᱩᱫ ᱵᱩᱨᱩᱫ ᱦᱚᱲ ᱧᱮᱞ ᱫᱟᱲᱮᱭᱟᱠᱚ ᱠᱟᱱ ᱜᱮᱭᱟ ᱵᱚᱱ ᱩᱱᱠᱩ ᱥᱟᱨᱟ᱾ ᱚᱱᱛᱮ ᱚᱱᱟ ᱥᱟᱭᱤᱰ ᱱᱟᱦᱟᱜ ᱫᱚᱨᱭᱟ ᱥᱟᱭᱤᱰ ᱪᱟᱞᱟᱣ ᱦᱩᱭᱩᱜᱼᱟ ᱱᱤᱛᱚᱜ ᱫᱚ ᱱᱟᱦᱟᱜ᱾ ᱱᱤᱛᱚᱜ ᱫᱚ ᱱᱟᱦᱟᱜ ᱦᱟᱯᱮ, ᱵᱷᱟᱹᱵᱤ ᱠᱮᱜᱼᱟ ᱞᱮ ᱱᱤᱛᱚᱜ ᱨᱮᱜᱮ ᱯᱷᱳᱴᱳ ᱠᱚ ᱥᱩᱴ ᱵᱟᱲᱟ ᱠᱟᱛᱮᱫ, ᱟᱨ ᱵᱟᱠᱷᱟᱱ ᱫᱟᱬᱟ ᱫᱟᱬᱟ ᱛᱮ ᱞᱟᱸᱜᱟᱜᱼᱟ᱾ ᱛᱟᱭᱚᱢ ᱫᱚ ᱯᱷᱳᱴᱳ ᱠᱚᱦᱚᱸ ᱱᱟᱦᱟᱜ ᱜᱚᱥᱚ ᱢᱚᱥᱚ ᱜᱮ ᱢᱮᱫᱦᱟ ᱠᱚ ᱧᱮᱞᱚᱜᱼᱟ᱾ ᱚᱱᱟᱛᱮ ᱟᱫᱚ ᱞᱮ ᱢᱮᱱᱮᱫᱼᱟ ᱯᱷᱨᱮᱥ ᱯᱷᱨᱮᱥ ᱯᱷᱳᱴᱳ ᱠᱚᱵᱚ ᱦᱟᱛᱟᱣ ᱤᱫᱤ ᱜᱚᱫᱟ ᱟᱨ ᱵᱚ ᱫᱟᱬᱟᱱᱟ ᱡᱟᱦᱟᱸ ᱜᱮ᱾ ᱱᱩᱭ ᱛᱟᱞᱟ ᱠᱮᱢᱨᱟᱢᱮᱱ ᱟᱹᱰᱤ ᱡᱳᱨᱮ ᱵᱷᱤᱰᱤᱭᱳᱭᱮᱫ ᱞᱮᱭᱟ ᱟᱨ ᱯᱷᱳᱴᱳ ᱜᱮ ᱛᱟᱞᱮ ᱟᱡ ᱫᱚ ᱦᱟᱛᱟᱣᱮᱫᱼᱟ᱾ ᱟᱞᱮᱭᱤᱡ ᱢᱟ ᱜᱤᱫᱽᱨᱟᱹ ᱦᱚᱸᱭ ᱵᱮᱨᱮ ᱴᱷᱤᱠ ᱮᱱᱟᱭ ᱟᱨ ᱱᱩᱭ ᱜᱮ ᱛᱟᱞᱮ ᱯᱷᱳᱴᱳ ᱠᱷᱚᱡ ᱫᱚ᱾ ᱪᱚᱞᱚ ᱛᱚᱵᱮ ᱱᱤᱛᱚᱜ ᱫᱚ ᱯᱷᱳᱴᱳ ᱠᱚᱵᱚ ᱩᱴᱷᱟᱹᱣ ᱵᱟᱲᱟ ᱞᱮᱜᱮ ᱱᱟᱦᱟᱜ᱾ ᱟᱨ ᱛᱟᱭᱚᱢ ᱫᱚ ᱚᱱᱟ ᱫᱚᱨᱭᱟ ᱟᱲᱮ ᱥᱮᱫ ᱪᱟᱞᱟᱣ ᱦᱩᱭᱩᱜᱼᱟ, ᱡᱟᱦᱟᱡᱽ ᱠᱚᱞᱮ ᱧᱮᱞ ᱵᱟᱲᱟ ᱧᱚᱜᱟ᱾ ᱟᱨ ᱵᱷᱮᱨᱟᱭᱴᱤ ᱵᱷᱮᱨᱟᱭᱴᱤ ᱡᱟᱦᱟᱡᱽ᱾ ᱟᱫᱚ ᱜᱟᱛᱮ ᱠᱚ, ᱱᱚᱰᱮ ᱫᱚᱵᱚᱱ ᱧᱮᱞ ᱫᱟᱲᱮᱭᱟᱜ ᱠᱟᱱᱟ ᱥᱮᱞᱯᱷᱤ ᱢᱳᱰ ᱨᱮ ᱦᱟᱱᱮ ᱛᱟᱨᱟ ᱜᱮᱴ ᱚᱯᱷ ᱤᱱᱰᱤᱭᱟ᱾ ᱟᱨ ᱱᱤᱛᱚᱜ ᱫᱚ ᱱᱟᱦᱟᱜ ᱯᱩᱨᱟᱹ ᱫᱟᱜ ᱠᱚᱛᱮ ᱟᱫᱷᱟ ᱥᱩᱫᱷᱟᱹᱭ ᱞᱚᱦᱚᱫ ᱵᱟᱲᱟ ᱠᱮᱫ ᱞᱮᱭᱟ᱾ ᱟᱨ ᱮᱱ ᱨᱮᱦᱚᱸ ᱧᱮᱧᱮᱞ ᱞᱮ ᱦᱮᱡ ᱟᱠᱟᱱᱟ, ᱢᱟᱱᱮ ᱵᱟᱞᱮ ᱢᱟᱱᱟᱜᱼᱟ, ᱯᱩᱨᱟᱹ ᱫᱟᱜ ᱨᱮᱱ ᱡᱟᱹᱯᱩᱫ ᱮᱱ ᱧᱮᱞ ᱜᱮᱭᱟᱞᱮ ᱜᱚᱴᱟ᱾ ᱟᱨ ᱟᱹᱰᱤ ᱢᱩᱥᱠᱤᱞ ᱛᱮ ᱱᱚᱜᱼᱚ ᱱᱚᱝᱠᱟ ᱜᱟᱛᱮ ᱠᱚ ᱧᱟᱯᱟᱢ ᱠᱟᱛᱮᱢ ᱦᱤᱡᱩᱜᱼᱟ, ᱟᱨ ᱱᱚᱜᱼᱚ ᱱᱚᱝᱠᱟ ᱫᱟᱜ ᱮ ᱵᱟᱹᱭᱨᱤ ᱜᱚᱫᱚᱜ ᱠᱷᱟᱱ᱾ ᱟᱫᱚ ᱱᱤᱛᱚᱜ ᱫᱚ ᱱᱟᱦᱟᱜ ᱯᱷᱳᱴᱳ ᱠᱚ ᱛᱟᱞᱮ ᱠᱚ ᱦᱟᱛᱟᱣᱟ᱾ ᱱᱩᱠᱩ ᱫᱚ ᱱᱟᱦᱟᱜ ᱯᱩᱱᱮ ᱨᱤᱱ ᱜᱟᱛᱮ ᱠᱟᱱᱟ ᱠᱚ, ᱟᱨ ᱩᱱᱤ ᱜᱟᱛᱮ ᱠᱩᱲᱤ ᱫᱚ ᱳᱰᱤᱥᱟ ᱨᱮᱜᱮ ᱠᱟᱹᱢᱤᱭᱟᱭ, ᱟᱨ ᱟᱹᱠᱤᱱᱤᱡ ᱪᱷᱟᱛᱟ ᱫᱟᱨᱮ ᱫᱚ ᱱᱟᱦᱟᱜ ᱯᱩᱱᱮ ᱨᱮᱠᱤᱱ ᱠᱟᱹᱢᱤᱭᱟ᱾ ᱟᱫᱚ ᱠᱤᱱ ᱦᱮᱡ ᱟᱠᱟᱱᱟ, ᱟᱫᱚ ᱫᱟᱬᱟᱱ ᱱᱟᱦᱟᱜ ᱞᱮ ᱦᱮᱡ ᱜᱚᱫ ᱟᱠᱟᱱᱟ᱾ ᱟᱨ ᱱᱚᱜᱼᱚ ᱱᱚᱝᱠᱟ ᱯᱷᱳᱴᱳ ᱥᱩᱴ ᱠᱚ ᱱᱟᱦᱟᱜ ᱟᱹᱰᱤ ᱡᱳᱨᱥᱳᱨ ᱪᱟᱹᱞᱩ ᱟᱠᱟᱱᱟ᱾ ᱱᱚᱣᱟ ᱯᱷᱳᱴᱳ ᱥᱩᱴ ᱠᱚ ᱪᱟᱵᱟ ᱵᱟᱲᱟ ᱞᱮᱱᱠᱷᱟᱱ ᱟᱫᱚ ᱱᱟᱦᱟᱜ ᱞᱮ ᱥᱮᱱᱚᱜᱼᱟ᱾ ᱱᱚᱝᱠᱟ ᱛᱮ ᱜᱚᱴᱟ ᱞᱮ ᱟᱹᱪᱩᱨᱚᱜᱼᱟ, ᱚᱱᱟ ᱜᱮᱴ ᱚᱯᱷ ᱤᱱᱰᱤᱭᱟ ᱦᱟᱱᱟ ᱯᱟᱥᱴᱟ ᱛᱮ ᱱᱟᱦᱟᱜ ᱞᱮ ᱟᱹᱪᱩᱨᱚᱜᱼᱟ᱾ ᱟᱨ ᱚᱱᱛᱮᱱᱟᱜ ᱱᱟᱡᱟᱨᱟ ᱵᱚᱱ ᱧᱮᱞ ᱟᱹᱜᱩᱭᱟ ᱡᱚᱛᱚ ᱦᱚᱲ ᱛᱮ᱾ ᱟᱨ ᱱᱚᱜᱼᱚᱭ ᱱᱟᱦᱟᱜ ᱱᱤᱛᱚᱜ ᱫᱚᱞᱮ ᱮᱛᱚᱦᱚᱵ ᱜᱚᱫ ᱠᱮᱜᱼᱟ᱾ ᱚᱱᱮ ᱫᱚᱨᱭᱟ ᱠᱚ ᱱᱟᱥᱮ ᱱᱟᱥᱮ ᱧᱮᱞ ᱜᱚᱫ ᱮᱱᱟ᱾ ᱟᱨ ᱧᱮᱞ ᱫᱟᱲᱮᱭᱟᱠᱚ ᱠᱟᱱ ᱜᱮᱭᱟ ᱵᱚ ᱛᱤᱱᱟᱹᱜ ᱦᱚᱲ, ᱯᱩᱨᱟᱹ ᱥᱚᱠᱛᱚᱭ ᱫᱟᱜᱮᱫ ᱨᱮᱦᱚᱸ ᱱᱮᱛᱟᱨ ᱫᱤᱱ ᱦᱚᱸ, ᱱᱚᱜᱼᱚᱭ ᱱᱟᱦᱟᱜ ᱚᱠᱴᱳᱵᱚᱨ ᱫᱚᱥᱨᱟ ᱠᱚ ᱪᱟᱵᱟᱭᱮᱱ ᱜᱮᱭᱟ, ᱮᱱᱨᱮᱦᱚᱸ ᱫᱟᱜ ᱫᱚ ᱱᱟᱦᱟᱜ ᱵᱟᱭ ᱪᱟᱵᱟᱭᱟ᱾ ᱦᱩᱰᱩᱨ ᱵᱤᱡᱽᱞᱤ, ᱟᱯᱮ ᱥᱮᱫ ᱫᱚ ᱪᱮᱫ ᱞᱮᱠᱟ ᱦᱩᱰᱩᱨ ᱵᱤᱡᱽᱞᱤ ᱥᱮ ᱵᱟᱝᱟ? ᱱᱚᱛᱮ ᱢᱟ ᱟᱹᱰᱤ ᱡᱳᱨ ᱦᱩᱰᱩᱨ ᱵᱤᱡᱽᱞᱤ ᱟᱛᱮ ᱱᱮᱛᱟᱨ ᱦᱚᱸ ᱫᱟᱜᱮᱜᱼᱟᱭ ᱫᱚᱥᱨᱟ ᱪᱟᱵᱟ ᱠᱮᱫ ᱨᱮᱦᱚᱸᱭ᱾ ᱟᱨ ᱛᱤᱱᱟᱹᱜ ᱪᱮᱦᱨᱟ ᱨᱮᱭᱟᱲ ᱨᱮᱭᱟᱲ ᱵᱩᱡᱷᱟᱹᱜ ᱠᱟᱱᱟ᱾ ᱮᱠ ᱨᱮᱢᱟ ᱫᱚᱨᱭᱟ ᱟᱲᱮ ᱟᱨ ᱫᱩᱭ ᱨᱮ ᱫᱟᱜ ᱡᱟᱹᱯᱩᱫ ᱟᱨ ᱨᱤᱢᱤᱞ ᱟᱠᱟᱫᱼᱟᱭ, ᱠᱤᱱᱛᱩ ᱢᱳᱥᱚᱢ ᱫᱚ ᱯᱩᱨᱟᱹ ᱢᱚᱡᱽ ᱜᱮᱭᱟ, ᱯᱩᱨᱟᱹ ᱯᱟᱜᱚ ᱠᱚ ᱟᱹᱰᱤ ᱪᱮᱦᱨᱟ, ᱥᱤᱛᱩᱝ ᱦᱚᱸ ᱵᱟᱭ ᱥᱤᱛᱩᱝ ᱟᱠᱟᱫᱼᱟ, ᱨᱤᱢᱤᱞ ᱠᱷᱟᱹᱞᱤ ᱨᱮᱭᱟᱲ ᱨᱮᱭᱟᱲ ᱜᱮ ᱵᱩᱡᱷᱟᱹᱜ ᱠᱟᱱᱟ᱾ ᱟᱨ ᱱᱮᱛᱟᱨ ᱧᱮᱞ ᱫᱟᱲᱮᱭᱟᱜ ᱠᱟᱱ ᱜᱮᱭᱟ ᱵᱚ, ᱡᱟᱦᱟᱡᱽ ᱠᱚ ᱦᱮᱡ ᱥᱮᱴᱮᱨ ᱤᱫᱤ ᱜᱚᱫ ᱮᱱᱟ᱾ ᱟᱫᱚ ᱫᱟᱜᱮᱫ ᱛᱮ ᱜᱟᱛᱮ ᱠᱚ ᱵᱷᱤᱛᱤᱨ ᱥᱮᱫ ᱫᱚ ᱰᱷᱮᱨ ᱵᱟᱭ ᱤᱫᱤᱭᱮᱜᱼᱟ᱾ ᱟᱨ ᱱᱚᱰᱮᱧ ᱞᱟᱹᱭ ᱫᱚᱦᱚ ᱟᱯᱮᱭᱟ ᱠᱤ ᱱᱟᱣᱟ ᱜᱟᱛᱮ ᱠᱚ ᱡᱟᱦᱟᱸᱭ ᱠᱚ ᱱᱟᱦᱟᱜ ᱢᱩᱢᱵᱟᱭ ᱱᱟᱦᱟᱜ ᱵᱟᱯᱮ ᱦᱮᱡ ᱟᱠᱟᱱᱟ, ᱡᱟᱦᱟᱸ ᱛᱤᱥ ᱠᱷᱚᱱᱟᱜ ᱯᱮ ᱦᱤᱡᱩᱜ ᱠᱷᱟᱱ ᱯᱷᱤᱭᱩᱪᱟᱨ ᱨᱮ, ᱟᱫᱚ ᱱᱚᱜᱼᱚ ᱱᱚᱣᱟ ᱱᱟᱦᱟᱜ ᱡᱟᱦᱟᱸ ᱫᱚᱨᱭᱟ ᱧᱮᱞᱚᱜ ᱠᱟᱱᱟ, ᱚᱱᱟ ᱛᱮᱜᱮ ᱱᱟᱦᱟᱜ ᱱᱚᱰᱮᱱᱟᱜ ᱢᱤᱫᱴᱟᱝ ᱮᱞᱤᱯᱷᱮᱱᱴᱟ ᱠᱚ ᱞᱟᱹᱭᱟ᱾ ᱱᱚᱰᱮ ᱠᱷᱚᱱ ᱜᱮ ᱱᱟᱦᱟᱜ ᱮᱞᱤᱯᱷᱮᱱᱴᱟ ᱠᱚ ᱥᱮᱱᱚᱜᱼᱟ᱾ ᱟᱨ ᱱᱚᱜᱼᱚ ᱱᱚᱣᱟ ᱡᱟᱦᱟᱡᱽ ᱠᱚᱛᱮ ᱥᱮᱱᱟ᱾ ᱟᱫᱚ ᱛᱮᱦᱮᱧ ᱫᱚ ᱱᱟᱦᱟᱜ ᱩᱱᱟᱹᱜ ᱫᱚ ᱵᱟᱠᱚ ᱥᱮᱱᱚᱜ ᱠᱟᱱᱟ ᱦᱚᱲ ᱠᱚ, ᱫᱟᱜᱮᱫ ᱠᱷᱟᱹᱛᱤᱨ ᱨᱮ᱾ ᱟᱨ ᱧᱮᱞ ᱫᱟᱲᱮᱭᱟᱜ ᱠᱟᱱᱟ ᱵᱚ ᱡᱟᱦᱟᱡᱽ ᱠᱚ ᱛᱤᱱᱟᱹᱜ ᱵᱷᱮᱨᱟᱭᱴᱤ ᱵᱷᱮᱨᱟᱭᱴᱤ ᱡᱟᱦᱟᱡᱽ ᱯᱩᱨᱟᱹ ᱛᱤᱸᱜᱩ ᱜᱤᱰᱤ ᱟᱠᱟᱱᱟ ᱫᱟᱭᱟ ᱜᱮ, ᱵᱟᱠᱷᱟᱱ ᱧᱟᱢ ᱜᱮ ᱵᱟᱢ ᱧᱟᱢᱟ᱾ ᱯᱩᱨᱟᱹ ᱩᱱᱟᱹᱜ ᱦᱚᱲ, ᱚᱱᱟ ᱛᱮᱜᱮ 2 ᱜᱷᱚᱱᱴᱟ ᱜᱟᱱ ᱞᱟᱜᱟᱣ ᱜᱚᱫᱚᱜᱼᱟ᱾ ᱟᱨ ᱱᱚᱰᱮ ᱠᱷᱚᱱ ᱮᱞᱤᱯᱷᱮᱱᱴᱟ ᱫᱚ 1.5 ᱜᱷᱚᱱᱴᱟ, 1 ᱜᱷᱚᱱᱴᱟ ᱜᱟᱱ ᱞᱟᱜᱟᱣ ᱜᱚᱫᱚᱜᱼᱟ᱾ ᱟᱨ ᱱᱚᱰᱮ ᱫᱚ ᱱᱟᱦᱟᱜ ᱵᱚ ᱵᱟᱲᱟᱭ ᱜᱮᱭᱟ ᱥᱮᱫᱟᱭ ᱥᱟᱥᱚᱱ, ᱵᱨᱤᱴᱤᱥ ᱥᱟᱥᱚᱱ ᱚᱢᱚᱞ ᱨᱮ ᱱᱟᱦᱟᱜ ᱚᱸᱰᱮ ᱫᱚ ᱢᱤᱫᱴᱟᱝ ᱜᱩᱢᱯᱷᱟ ᱞᱮᱠᱟ ᱠᱚ ᱵᱮᱱᱟᱣ ᱟᱠᱟᱫᱼᱟ᱾ ᱡᱟᱦᱟᱸᱭ ᱳᱰᱤᱥᱟ ᱠᱚᱨᱮ ᱯᱮ ᱥᱮᱱ ᱟᱠᱟᱱᱟ, ᱠᱷᱚᱸᱰᱚᱜᱤᱨᱤ ᱵᱚᱱ ᱧᱮᱞ ᱟᱠᱟᱫ ᱠᱷᱟᱱ, ᱚᱱᱟ ᱠᱷᱚᱸᱰᱚᱜᱤᱨᱤ ᱨᱮᱭᱟᱜ ᱱᱚᱡᱟᱨᱟ ᱞᱮᱠᱟᱜᱮ᱾ ᱟᱫᱚ ᱱᱚᱰᱮ ᱫᱚ ᱠᱟᱹᱴᱤᱡ ᱢᱟᱨᱟᱝ ᱢᱟᱨᱟᱝ ᱠᱚ ᱵᱮᱱᱟᱣ ᱟᱠᱟᱫᱼᱟ᱾ ᱟᱫᱚ ᱞᱟᱹᱲᱦᱟᱹᱭ ᱤᱭᱟᱹ ᱨᱮ ᱱᱚᱰᱮ ᱠᱚ ᱩᱠᱩ ᱞᱮᱱ ᱛᱟᱦᱮᱸ ᱫᱚ᱾ ᱯᱩᱨᱟᱹ ᱵᱩᱨᱩ ᱨᱮ ᱩᱱᱟᱹᱜ ᱪᱮᱦᱨᱟ ᱠᱚ ᱵᱮᱱᱟᱣ ᱟᱠᱟᱫᱼᱟ ᱜᱮᱫ ᱠᱟᱛᱮᱫ, ᱡᱮᱢᱛᱤ ᱪᱮᱛᱟᱱ ᱠᱷᱚᱱ ᱥᱮᱫᱟᱭ ᱢᱟ ᱩᱰᱟᱹᱜ ᱜᱟᱹᱰᱤ ᱠᱷᱚᱱ ᱠᱚ ᱫᱩᱨᱵᱤᱱ ᱟᱛᱮ ᱠᱚ ᱧᱮᱞ ᱠᱚᱣᱟ ᱥᱮ ᱚᱠᱟ ᱠᱚᱨᱮ ᱢᱮᱱᱟᱜ ᱠᱚᱣᱟ ᱦᱚᱲ ᱠᱚ ᱜᱚᱜᱚᱡ ᱡᱚᱦᱚᱜ, ᱞᱟᱹᱲᱦᱟᱹᱭ ᱡᱚᱦᱚᱜ᱾ ᱮᱱᱠᱷᱟᱱ ᱚᱸᱰᱮ ᱠᱚ ᱩᱠᱩ ᱞᱮᱱᱟ᱾ ᱟᱫᱚ ᱪᱮᱛᱟᱱ ᱠᱷᱚᱱᱮᱢ ᱧᱮᱞ ᱠᱷᱟᱱ ᱫᱚ ᱟᱫᱚ ᱵᱩᱨᱩ ᱜᱮ ᱧᱮᱞᱚᱜᱼᱟ, ᱟᱨ ᱵᱷᱤᱛᱨᱤ ᱨᱮᱫᱚ ᱦᱚᱲ ᱢᱮᱱᱟᱜ ᱠᱚᱣᱟ ᱢᱮᱱᱛᱮ ᱦᱚᱸ ᱵᱟᱠᱚ ᱫᱷᱚᱨᱟ ᱠᱚᱣᱟ᱾ ᱟᱨ ᱡᱟᱦᱟᱸ ᱛᱤᱥ ᱯᱮ ᱦᱤᱡᱩᱜ ᱠᱷᱟᱱ ᱚᱸᱰᱮ ᱫᱚ ᱱᱟᱦᱟᱜ ᱥᱮᱱ ᱛᱚᱨᱟᱜ ᱯᱮ, ᱟᱹᱰᱤ ᱢᱚᱡᱽ ᱡᱟᱭᱜᱟ ᱠᱟᱱᱟ᱾ ᱟᱨ ᱱᱚᱜᱼᱚ ᱱᱚᱝᱠᱟ ᱥᱩᱨ ᱫᱷᱟᱨᱟ ᱠᱷᱚᱱ ᱛᱟᱡᱽ ᱦᱳᱴᱮᱞ, ᱱᱚᱜᱼᱚ ᱱᱚᱝᱠᱟ ᱱᱟᱡᱟᱨᱟ᱾ ᱱᱤᱛᱚᱜ ᱫᱚ ᱞᱟᱭᱤᱴ ᱠᱚᱠᱚ ᱡᱩᱞ ᱤᱫᱤ ᱜᱚᱫ ᱠᱮᱫᱟ, ᱫᱟᱬᱟ ᱫᱟᱬᱟ ᱛᱮᱜᱮ 6 ᱵᱟᱡᱟᱣ ᱜᱚᱫ ᱮᱱᱟ ᱯᱟᱞᱮᱫ ᱱᱤᱛᱚᱜ ᱫᱚ᱾ ᱟᱨ ᱱᱚᱝᱠᱟ ᱱᱤᱛᱚᱜ ᱫᱚ ᱱᱟᱦᱟᱜ ᱱᱚᱰᱮ ᱫᱚ ᱱᱟᱦᱟᱜ ᱞᱮ ᱨᱩᱣᱟᱹᱲᱟ ᱱᱟᱦᱟᱜ ᱞᱮ ᱵᱷᱟᱹᱵᱤᱭᱮᱜᱼᱟ, ᱧᱮᱞ ᱵᱷᱟᱜᱟᱣ ᱤᱫᱤ ᱜᱚᱫ ᱮᱱᱟᱞᱮ᱾ ᱟᱨ ᱱᱤᱛᱚᱜ ᱫᱚ ᱱᱟᱦᱟᱜ ᱟᱨᱦᱚᱸ ᱢᱮᱨᱤᱱ ᱰᱨᱟᱭᱤᱵᱷ ᱠᱚ ᱞᱟᱹᱭᱟ, ᱢᱩᱢᱵᱟᱭ ᱨᱮ ᱢᱮᱱᱟᱜᱼᱟ ᱚᱱᱟ ᱫᱚ ᱢᱮᱨᱤᱱ ᱰᱨᱟᱭᱤᱵᱷ᱾ ᱟᱫᱚ ᱱᱟᱦᱟᱜ ᱚᱸᱰᱮ ᱞᱮ ᱥᱮᱱᱚᱜᱼᱟ᱾ ᱟᱨ ᱪᱚᱞᱚ ᱡᱚᱛᱚ ᱦᱚᱲ ᱛᱮᱜᱮ ᱵᱚ ᱧᱮᱞ ᱥᱟᱸᱜᱮᱭᱟ, ᱟᱞᱮ ᱥᱟᱞᱟᱜ ᱟᱯᱮ ᱠᱚᱦᱚᱸ ᱛᱟᱵᱚ ᱧᱮᱞ ᱥᱟᱸᱜᱮ ᱯᱮ᱾ ᱟᱹᱰᱤ ᱢᱚᱡᱽ ᱵᱩᱡᱷᱟᱹᱜᱼᱟ, ᱟᱹᱰᱤ ᱢᱚᱡᱽ ᱡᱟᱭᱜᱟ ᱠᱟᱱᱟ᱾